ᱡᱚᱦᱟᱨ ᱜᱮ ᱜᱟᱛᱮ ᱠᱚ, ᱥᱟᱱᱛᱷᱟᱞᱤ ᱤᱱᱰᱟᱥᱴᱨᱤ ᱥᱮᱫ ᱠᱷᱚᱱ ᱢᱤᱫᱴᱮᱡ ᱟᱹᱰᱤ ᱜᱮ ᱫᱩᱠᱷᱟᱱ ᱠᱷᱚᱵᱚᱨ ᱵᱟᱲᱟᱭ ᱧᱟᱢᱚᱜ ᱠᱟᱱᱟ᱾ ᱥᱟᱱᱛᱷᱟᱞᱤ ᱨᱮᱱ ᱢᱤᱫᱴᱮᱡ ᱯᱷᱮᱢᱟᱥ ᱠᱟᱞᱟᱠᱟᱨ, ᱩᱱᱤ ᱫᱚ ᱱᱤᱛᱚᱜ ᱱᱚᱣᱟ ᱫᱷᱩᱲᱤ ᱫᱷᱟᱹᱨᱛᱤ ᱠᱷᱚᱱᱮ ᱥᱟᱦᱟᱭᱮᱱᱟ᱾ ᱜᱟᱛᱮ ᱠᱚ, ᱩᱱᱤᱭᱟᱜ ᱧᱩᱛᱩᱢ ᱪᱮᱫ ᱠᱟᱱᱟ, ᱚᱠᱟᱴᱟᱜ ᱯᱷᱤᱞᱢ ᱵᱮᱱᱟᱜ ᱛᱮ ᱟᱨ ᱪᱮᱫ ᱠᱟᱨᱚᱱ ᱛᱮ ᱱᱚᱝᱠᱟᱭᱮᱱᱟᱭ, ᱡᱚᱛᱚᱣᱟᱜ ᱠᱚᱢᱯᱞᱤᱴ ᱡᱟᱱᱠᱟᱨᱤ ᱵᱚᱱ ᱵᱟᱲᱟᱭ ᱛᱮᱦᱮᱧᱟ ᱱᱚᱣᱟ ᱵᱷᱤᱰᱤᱭᱳ ᱨᱮ᱾ ᱢᱩᱪᱟᱹᱫ ᱦᱟᱹᱵᱤᱡ ᱵᱟᱱᱟ ᱦᱚᱲ ᱯᱮ ᱛᱟᱦᱮᱱ ᱛᱟᱵᱚᱱᱟ᱾ ᱜᱟᱛᱮ ᱠᱚ, ᱱᱚᱣᱟ ᱫᱷᱟᱹᱨᱛᱤ ᱨᱮᱱᱟᱜ ᱥᱟᱪᱟᱭ ᱫᱚ ᱱᱚᱣᱟ ᱠᱟᱱ ᱜᱮᱭᱟ, ᱡᱟᱦᱟᱸ ᱛᱤᱱᱟᱹᱜ ᱢᱟᱹᱱᱢᱤ ᱱᱚᱣᱟ ᱫᱷᱟᱹᱨᱛᱤ ᱨᱮᱵᱚᱱ ᱦᱮᱡ ᱠᱟᱱᱟ, ᱡᱚᱛᱚ ᱦᱚᱲ ᱜᱮ ᱢᱤᱫ ᱫᱤᱱ ᱫᱚ ᱪᱟᱞᱟᱜ ᱦᱩᱭᱩᱜ ᱛᱟᱵᱚᱱᱟ᱾ ᱪᱟᱦᱮ ᱞᱟᱦᱟ ᱛᱟᱭᱚᱢ ᱜᱮ ᱪᱮᱫᱟᱜ ᱵᱟᱝ, ᱞᱮᱠᱤᱱ ᱪᱟᱞᱟᱜ ᱫᱚ ᱦᱩᱭᱩᱜ ᱛᱟᱵᱚᱱ ᱜᱮᱭᱟ᱾ ᱥᱟᱱᱛᱷᱟᱞᱤ ᱤᱱᱰᱟᱥᱴᱨᱤ ᱢᱤᱫᱴᱮᱡ ᱚᱱᱠᱟᱱᱟᱜ ᱤᱱᱰᱟᱥᱴᱨᱤ, ᱡᱟᱦᱟᱸ ᱫᱚ ᱢᱤᱫᱴᱮᱡ ᱠᱟᱹᱴᱤᱡ ᱢᱟᱨᱟᱝ ᱤᱱᱰᱟᱥᱴᱨᱤ ᱢᱮᱱᱟᱜ ᱛᱟᱵᱚᱱᱟ, ᱡᱟᱦᱟᱸ ᱨᱮ ᱜᱤᱱᱟ ᱪᱩᱱᱟ ᱥᱟᱱᱛᱷᱟᱞᱤ ᱨᱮᱱ ᱟᱨᱴᱤᱥᱴ ᱜᱮ ᱢᱮᱱᱟᱜ ᱠᱚᱣᱟ᱾ ᱞᱮᱠᱤᱱ ᱩᱱᱠᱩ ᱛᱟᱞᱟ ᱨᱮᱦᱚᱸ ᱢᱤᱫᱴᱮᱡ ᱥᱟᱱᱛᱷᱟᱞᱤ ᱨᱮᱱ ᱟᱹᱰᱤ ᱜᱮ ᱯᱷᱮᱢᱟᱥ ᱟᱨᱴᱤᱥᱴ ᱵᱚᱱ ᱢᱮᱱ ᱫᱟᱲᱮᱭᱟᱜᱼᱟ, ᱠᱟᱞᱟᱠᱟᱨ ᱵᱚᱱ ᱢᱮᱱ ᱫᱟᱲᱮᱭᱟᱜᱼᱟ, ᱡᱟᱦᱟᱸ ᱫᱚ ᱟᱭᱢᱟ ᱜᱟᱱ ᱟᱣᱟᱨᱰ ᱮ ᱧᱟᱢ ᱪᱩᱠᱟᱹᱣ ᱟᱠᱟᱫᱼᱟ, ᱞᱮᱠᱤᱱ ᱩᱱᱤ ᱛᱤᱦᱤᱧ ᱟᱵᱚ ᱛᱟᱞᱟᱨᱮ ᱵᱟᱹᱱᱩᱭᱟ ᱜᱟᱛᱮ ᱠᱚ᱾ ᱟᱨ ᱪᱮᱫ ᱞᱮᱠᱟᱛᱮ ᱪᱤᱠᱟᱭᱮᱱᱟᱭ, ᱚᱱᱟ ᱦᱚᱸ ᱠᱚᱢᱯᱞᱤᱴ ᱰᱤᱴᱮᱞ ᱵᱚᱱ ᱵᱟᱲᱟᱭᱟ᱾ ᱜᱟᱛᱮ ᱠᱚ, ᱩᱱᱤᱭᱟᱜ ᱧᱩᱛᱩᱢ ᱫᱚ ᱦᱩᱭᱩᱜ ᱠᱟᱱᱟ ᱵᱷᱟᱜᱽᱢᱚᱛ ᱦᱮᱢᱵᱨᱚᱢ᱾ ᱩᱱᱤ ᱫᱚ ᱢᱤᱫᱴᱮᱡ ᱚᱱᱠᱟᱱᱤᱡ ᱠᱟᱞᱟᱠᱟᱨᱮ ᱛᱟᱦᱮᱸ ᱞᱮᱱᱟ, ᱡᱟᱦᱟᱸ ᱫᱚ ᱥᱴᱳᱨᱤ ᱴᱮᱞᱟᱨ ᱦᱚᱸ ᱠᱟᱱᱟᱭ, ᱰᱟᱭᱨᱮᱠᱴᱚᱨ ᱦᱚᱸ ᱠᱟᱱᱟᱭ, ᱟᱨ ᱥᱠᱨᱤᱯᱴ ᱨᱟᱭᱴᱟᱨ ᱦᱚᱸ ᱠᱟᱱᱟᱭ, ᱡᱟᱦᱟᱸ ᱫᱚ ᱢᱚᱡᱽ ᱢᱚᱡᱽ ᱥᱟᱱᱛᱷᱟᱞᱤ ᱯᱷᱤᱞᱢ ᱞᱟᱹᱜᱤᱫ ᱛᱮ, ᱥᱟᱱᱛᱷᱟᱞᱤ ᱡᱟᱛᱨᱟ ᱞᱟᱹᱜᱤᱫ ᱛᱮ ᱟᱭᱢᱟ ᱜᱟᱱ ᱢᱚᱡᱽ ᱢᱚᱡᱽ ᱠᱟᱹᱦᱱᱤᱭᱮ ᱚᱞ ᱪᱩᱠᱟᱹᱣ ᱠᱟᱜᱼᱟ᱾ ᱞᱮᱠᱤᱱ ᱜᱟᱛᱮ ᱠᱚ, ᱦᱚᱞᱟ 4 ᱛᱟᱹᱨᱤᱠᱷ ᱦᱤᱞᱳᱜ ᱟᱸᱡᱚᱢᱚᱜ ᱠᱟᱱᱟ ᱠᱤ ᱩᱱᱤ ᱫᱚ ᱱᱚᱣᱟ ᱫᱷᱩᱲᱤ ᱫᱷᱟᱹᱨᱛᱤ ᱠᱷᱚᱱᱮ ᱥᱟᱦᱟᱭᱮᱱᱟ᱾ ᱜᱟᱛᱮ ᱠᱚ, ᱩᱱᱤᱭᱟᱜ ᱡᱟᱱᱟᱢ ᱫᱚ 1966 ᱨᱮ ᱦᱩᱭ ᱞᱮᱱᱟ ᱟᱨ ᱱᱤᱛᱚᱜ 2026 ᱨᱮ ᱩᱱᱤ ᱫᱚ ᱱᱚᱣᱟ ᱫᱷᱩᱲᱤ ᱫᱷᱟᱹᱨᱛᱤ ᱠᱷᱚᱱ, ᱭᱟᱱᱤ ᱟᱵᱚ ᱛᱟᱞᱟ ᱠᱷᱚᱱᱮ ᱥᱟᱦᱟᱭᱮᱱᱟ᱾ ᱜᱟᱛᱮ ᱠᱚ, ᱥᱟᱱᱛᱷᱟᱞᱤ ᱤᱱᱰᱟᱥᱴᱨᱤ ᱨᱮ ᱠᱩᱪ ᱫᱤᱱ ᱠᱷᱚᱱ ᱟᱸᱡᱚᱢᱚᱜ ᱠᱟᱱᱟ, ᱟᱭᱢᱟ ᱜᱟᱱ ᱢᱚᱡᱽ ᱢᱚᱡᱽ ᱟᱨᱴᱤᱥᱴ ᱱᱚᱣᱟ ᱥᱟᱱᱛᱷᱟᱞᱤ ᱤᱱᱰᱟᱥᱴᱨᱤ ᱵᱟᱹᱜᱤ ᱠᱟᱛᱮ ᱥᱮ ᱱᱚᱣᱟ ᱯᱩᱨᱟᱹ ᱫᱷᱩᱲᱤ ᱫᱷᱟᱹᱨᱛᱤ ᱵᱟᱹᱜᱤ ᱠᱟᱛᱮ ᱠᱚ ᱪᱟᱞᱟᱜ ᱠᱟᱱᱟ ᱥᱚᱨᱚᱜᱽᱯᱩᱨᱤ ᱛᱮ᱾ ᱜᱟᱛᱮ ᱠᱚ, ᱱᱚᱣᱟ ᱤᱫᱤ ᱠᱟᱛᱮ ᱟᱵᱚ ᱥᱟᱱᱛᱷᱟᱞᱤ ᱨᱮᱱ ᱡᱟᱦᱟᱸ ᱛᱤᱱᱟᱹᱜ ᱟᱨᱴᱤᱥᱴ ᱠᱚ ᱢᱮᱱᱟᱜ ᱠᱚᱣᱟ, ᱩᱱᱠᱩ ᱪᱮᱫ ᱠᱚ ᱠᱟᱛᱷᱟ ᱠᱚ ᱨᱚᱲ ᱠᱟᱜᱼᱟ ᱥᱮ ᱟᱵᱚᱣᱟᱜ ᱥᱟᱱᱛᱷᱟᱞᱤ ᱤᱱᱰᱟᱥᱴᱨᱤ ᱨᱮᱱᱟᱜ ᱪᱮᱫ ᱤᱢᱯᱮᱠᱴ ᱯᱟᱲᱟᱣ ᱫᱟᱲᱮᱭᱟᱜᱼᱟ, ᱡᱚᱛᱚᱣᱟᱜ ᱠᱟᱨᱚᱱ ᱵᱚᱱ ᱵᱟᱲᱟᱭᱟ᱾ ᱥᱟᱱᱟᱢ ᱠᱷᱚᱱ ᱞᱟᱦᱟᱨᱮ ᱞᱟᱠᱷᱟᱱ ᱥᱚᱨᱮᱱ ᱢᱤᱫᱴᱮᱡ ᱤᱱᱴᱟᱨᱵᱷᱤᱭᱩ ᱠᱮ ᱰᱩᱨᱮᱥᱚᱱ ᱨᱮ ᱢᱮᱱᱫᱟᱭ ᱠᱤ ᱱᱩᱭ ᱡᱟᱦᱟᱸ ᱵᱷᱟᱜᱽᱢᱚᱛ ᱦᱮᱢᱵᱨᱚᱢ ᱡᱟᱦᱟᱸᱭ ᱢᱮᱱᱟᱭᱟ, ᱩᱱᱤ ᱫᱚ ᱤᱧᱨᱮᱱ ᱢᱟᱨᱟᱝ ᱫᱟᱫᱟ ᱞᱮᱠᱟ ᱢᱮᱱᱟᱭᱟ᱾ ᱩᱱᱤ ᱫᱚ ᱟᱹᱰᱤ ᱱᱟᱯᱟᱭ ᱮᱠᱴᱟᱨ ᱮ ᱛᱟᱦᱮᱸ ᱞᱮᱱᱟ᱾ ᱩᱱ ᱥᱚᱢᱚᱭ ᱨᱮ ᱱᱩᱭ ᱫᱚ ᱯᱷᱤᱞᱢ ᱵᱮᱱᱟᱣ ᱨᱮᱱᱟᱜ ᱮ ᱠᱳᱥᱤᱥ ᱠᱮᱫᱟ, ᱡᱟᱦᱟᱸ ᱛᱤᱨᱮ ᱩᱱᱟᱹᱜ ᱥᱚᱝᱥᱟᱫᱷᱚᱱ ᱵᱟᱝ ᱛᱟᱦᱮᱸ ᱞᱮᱱᱟ, ᱡᱟᱦᱟᱸ ᱛᱤᱨᱮ ᱦᱚᱲ ᱴᱷᱮᱱ ᱩᱱᱟᱹᱜ ᱜᱟᱱ ᱥᱳᱨᱥᱮᱥ ᱵᱟᱝ ᱛᱟᱦᱮᱸ ᱞᱮᱱᱟ᱾ ᱠᱚᱞᱯᱚᱱᱟ ᱦᱚᱸ ᱢᱩᱥᱠᱤᱞ ᱜᱮ ᱛᱟᱦᱮᱸ ᱞᱮᱱᱟ ᱠᱤ ᱢᱤᱫᱴᱮᱡ ᱥᱟᱱᱛᱷᱟᱞᱤ ᱯᱷᱤᱞᱢ ᱵᱮᱱᱟᱜᱼᱟ ᱥᱮ ᱥᱟᱱᱛᱷᱟᱞᱤ ᱯᱷᱤᱞᱢ ᱟᱵᱚ ᱵᱚᱱ ᱵᱮᱱᱟᱣ ᱫᱟᱲᱮᱭᱟᱜᱼᱟ ᱥᱮ ᱟᱵᱚᱣᱟᱜ ᱥᱟᱱᱛᱷᱟᱞᱤ ᱯᱷᱤᱞᱢ ᱦᱚᱸ ᱪᱟᱞᱟᱜᱼᱟ, ᱱᱚᱝᱠᱟ ᱠᱚᱞᱯᱚᱱᱟ ᱦᱚᱸ ᱢᱩᱥᱠᱤᱞ ᱛᱟᱦᱮᱸ ᱞᱮᱱᱟ᱾ ᱱᱤᱛᱟᱜ ᱡᱟᱢᱟᱱᱟ ᱨᱮᱢᱟ ᱱᱚᱣᱟ ᱢᱟ ᱰᱤᱡᱤᱴᱟᱞ ᱡᱟᱢᱟᱱᱟ ᱠᱟᱱᱟ, ᱰᱤᱡᱤᱴᱟᱞ ᱤᱱᱰᱤᱭᱟ ᱠᱟᱱᱟ, ᱦᱟᱨ ᱮᱠ ᱦᱚᱲ ᱱᱚᱣᱟ ᱯᱚᱥᱤᱵᱤᱞᱤᱴᱤᱭᱟ ᱥᱚᱪ ᱫᱟᱲᱮᱭᱟᱜᱼᱟ ᱠᱚ ᱠᱤ ᱢᱤᱫᱴᱮᱡ ᱯᱷᱤᱞᱢ ᱵᱟᱱᱟᱣ, ᱮᱞᱵᱟᱢ ᱵᱟᱱᱟᱣ ᱫᱟᱲᱮᱭᱟᱜᱼᱟ᱾ ᱞᱮᱠᱤᱱ ᱩᱱ ᱴᱟᱭᱤᱢ ᱨᱮᱱ ᱦᱤᱨᱳ ᱥᱮ ᱩᱱ ᱴᱟᱭᱤᱢ ᱨᱮᱱ ᱠᱟᱞᱟᱠᱟᱨ ᱠᱟᱱᱟᱭ ᱱᱩᱭ ᱫᱚ, ᱡᱟᱦᱟᱸ ᱴᱟᱭᱤᱢ ᱨᱮ ᱱᱩᱱᱟᱹᱜ ᱥᱳᱨᱥᱮᱥ ᱵᱟᱝ ᱛᱟᱦᱮᱸ ᱞᱮᱱᱟ᱾ ᱩᱱ ᱥᱚᱢᱚᱭ ᱨᱮ ᱱᱩᱭᱟᱜ ᱡᱟᱦᱟᱸ ᱯᱷᱤᱞᱢ ᱦᱩᱭᱩᱜ ᱠᱟᱱᱟ ᱴᱟᱴᱟ ᱵᱟᱡᱟᱨ ᱛᱚᱯᱟᱨ ᱥᱟᱫᱚᱢ, ᱩᱥᱠᱮ ᱵᱟᱫ ᱵᱤᱨ ᱢᱟᱹᱱᱢᱤ ᱟᱨ ᱜᱷᱟᱨᱚᱸᱡᱽ, ᱱᱚᱣᱟ ᱠᱚᱫᱚ ᱚᱱᱠᱟᱱᱟᱜ ᱯᱷᱤᱞᱢ ᱠᱟᱱ ᱛᱟᱭᱟ ᱡᱟᱦᱟᱸ ᱫᱚ ᱥᱩᱯᱟᱨ ᱦᱤᱴ ᱠᱷᱚᱱ ᱥᱩᱯᱟᱨ ᱦᱤᱴ ᱯᱷᱤᱞᱢ ᱵᱚᱱ ᱢᱮᱱ ᱫᱟᱲᱮᱭᱟᱜᱼᱟ᱾ ᱜᱟᱛᱮ ᱠᱚ, ᱴᱟᱴᱟ ᱵᱟᱡᱟᱨ ᱴᱚᱯᱟᱨ ᱥᱟᱫᱚᱢ ᱡᱟᱦᱟᱸ ᱱᱚᱣᱟ ᱯᱷᱤᱞᱢ ᱟᱜᱟᱨ ᱯᱷᱩᱞ ᱯᱷᱤᱞᱢ ᱯᱮ ᱧᱮᱞ ᱠᱟᱜᱼᱟ ᱥᱮ, ᱛᱚ ᱢᱮᱫ ᱠᱷᱚᱱ ᱢᱮᱫ ᱫᱟᱜ ᱵᱟᱯᱮ ᱥᱟᱢᱵᱲᱟᱣ ᱫᱟᱲᱮᱭᱟᱜᱼᱟ᱾ ᱱᱚᱣᱟ ᱯᱷᱤᱞᱢ ᱨᱮᱱᱟᱜ ᱡᱟᱦᱟᱸ ᱠᱟᱹᱦᱱᱤ ᱢᱮᱱᱟᱜᱼᱟ, ᱠᱟᱯᱷᱤ ᱫᱟᱢᱫᱟᱨ ᱠᱟᱹᱦᱱᱤ ᱢᱮᱱᱟᱜᱼᱟ᱾ ᱚᱱᱟ ᱡᱟᱢᱟᱱᱟ ᱠᱮ ᱦᱤᱥᱟᱹᱵ ᱛᱮ ᱤᱛᱱᱟ ᱢᱚᱛᱞᱚᱵ ᱵᱮᱴᱟᱨ ᱛᱟᱹᱨᱤᱠᱮ ᱛᱮ ᱚᱱᱟ ᱯᱷᱤᱞᱢ ᱵᱟᱱᱟᱣ ᱠᱟᱱᱟ ᱥᱮ, ᱠᱤ ᱧᱮᱞ ᱠᱟᱛᱮ ᱢᱮᱫ ᱫᱟᱜ ᱥᱟᱹᱨᱤ ᱜᱮ ᱵᱟᱝ ᱥᱟᱢᱵᱲᱟᱜᱼᱟ, ᱚᱱᱠᱟᱱᱟᱜ ᱯᱷᱤᱞᱢ ᱠᱟᱱᱟ᱾ ᱫᱚᱥᱟᱨ ᱱᱟᱢᱵᱟᱨ ᱨᱮ ᱡᱟᱦᱟᱸ ᱯᱷᱤᱞᱢ ᱢᱮᱱᱟᱜ ᱛᱟᱭᱟ ᱵᱤᱨ ᱢᱟᱹᱱᱢᱤ᱾ ᱵᱤᱨ ᱢᱟᱹᱱᱢᱤ ᱢᱤᱫᱴᱮᱱ ᱚᱱᱠᱟᱱᱟᱜ ᱯᱷᱤᱞᱢ ᱡᱟᱦᱟᱸ ᱯᱷᱤᱞᱢ ᱧᱮᱞ ᱠᱟᱛᱮ ᱟᱵᱚᱣᱟᱜ ᱢᱮᱫ ᱠᱷᱚᱱ ᱢᱮᱫ ᱫᱟᱜ ᱡᱚᱨᱚᱜ ᱜᱟᱨᱮᱱᱴᱤ ᱜᱮᱭᱟ᱾ ᱜᱟᱛᱮ ᱠᱚ, ᱱᱚᱣᱟ ᱯᱷᱤᱞᱢ ᱨᱮᱜᱮ ᱩᱱᱤ ᱫᱚ ᱟᱭᱥᱯᱟ ᱥᱮᱫ ᱠᱷᱚᱱ ᱯᱷᱤᱞᱢ ᱯᱷᱮᱭᱟᱨ ᱨᱮᱱᱟᱜ ᱮᱣᱟᱨᱰ ᱦᱚᱸᱭ ᱧᱟᱢ ᱞᱮᱫᱟ᱾ ᱯᱷᱟᱨᱥᱴ ᱥᱟᱞ ᱡᱟᱦᱟᱸ ᱟᱭᱥᱯᱟ ᱥᱩᱨᱩ ᱞᱮᱱᱟ, ᱩᱱ ᱥᱚᱢᱚᱭ ᱜᱮ ᱱᱚᱣᱟᱭ ᱧᱟᱢ ᱞᱮᱫᱟ ᱱᱚᱣᱟ ᱮᱣᱟᱨᱰ᱾ ᱟᱨ ᱱᱚᱣᱟ ᱯᱷᱤᱞᱢ ᱨᱮᱱ ᱡᱟᱦᱟᱸ ᱛᱤᱱᱟᱹᱜ ᱜᱮ ᱮᱠᱴᱟᱨ, ᱮᱠᱴᱨᱮᱥ, ᱦᱤᱨᱳ, ᱦᱤᱨᱳᱭᱤᱱ, ᱡᱟᱦᱟᱸ ᱛᱤᱱᱟᱹᱜ ᱜᱮ ᱥᱟᱯᱳᱨᱴᱤᱝ ᱟᱨᱴᱤᱥᱴ ᱠᱚᱠᱚ ᱛᱟᱦᱮᱸ ᱞᱮᱱᱟ, ᱦᱟᱨᱮᱠ ᱦᱚᱲ ᱮᱣᱟᱨᱰ ᱠᱚ ᱧᱟᱢ ᱪᱩᱠᱟᱹᱣ ᱟᱠᱟᱫᱼᱟ᱾ ᱟᱨ ᱚᱱᱟ ᱟᱭᱥᱯᱟ ᱞᱮᱠᱟᱱ ᱮᱣᱟᱨᱰ ᱠᱚ ᱧᱟᱢ ᱪᱩᱠᱟᱹᱣ ᱟᱠᱟᱫᱼᱟ᱾ ᱵᱩᱡᱷᱟᱹᱣ ᱫᱟᱲᱮᱭᱟᱜᱼᱟ ᱵᱚᱱ ᱜᱟᱛᱮ ᱠᱚ ᱠᱤ ᱱᱩᱭ ᱛᱤᱱᱟᱹᱜ, ᱩᱱᱤᱭᱟᱜ ᱫᱤᱢᱟᱜᱽ ᱨᱮ ᱛᱤᱱᱟᱹᱜ ᱢᱚᱛᱞᱚᱵ ᱠᱨᱤᱭᱮᱴᱤᱵᱷᱤᱴᱤ ᱛᱟᱦᱮᱸ ᱞᱮᱱᱟ, ᱡᱟᱦᱟᱸ ᱣᱟᱡᱟ ᱛᱮ ᱩᱱᱤ ᱮᱣᱟᱨᱰ ᱦᱚᱸᱭ ᱧᱟᱢ ᱪᱩᱠᱟᱹᱣ ᱟᱠᱟᱫ ᱟᱨ ᱢᱚᱡᱽ ᱢᱚᱡᱽ ᱯᱷᱤᱞᱢ ᱦᱚᱸᱭ ᱠᱨᱤᱭᱮᱴ ᱪᱩᱠᱟᱹᱣ ᱟᱠᱟᱫ, ᱢᱚᱡᱽ ᱢᱚᱡᱽ ᱯᱷᱤᱞᱢ ᱦᱚᱸᱭ ᱵᱟᱱᱟᱣ ᱪᱩᱠᱟᱹᱣ ᱟᱠᱟᱫ᱾ ᱞᱮᱠᱤᱱ ᱛᱤᱦᱤᱧ 4 ᱛᱟᱹᱨᱤᱠᱷ ᱦᱤᱞᱳᱜ ᱦᱚᱞᱟ ᱚᱱᱠᱟ ᱠᱷᱚᱵᱚᱨ ᱟᱸᱡᱚᱢ ᱧᱟᱢᱚᱜ ᱠᱟᱱᱟ ᱠᱤ ᱩᱱᱤ ᱫᱚ ᱱᱤᱛᱚᱜ ᱟᱵᱚ ᱛᱟᱞᱟᱨᱮ ᱵᱟᱹᱱᱩᱭᱟ᱾ ᱜᱟᱛᱮ ᱠᱚ, ᱥᱟᱱᱛᱷᱟᱞᱤ ᱤᱱᱰᱟᱥᱴᱨᱤ ᱞᱟᱹᱜᱤᱫ ᱫᱚ ᱱᱚᱣᱟ ᱫᱚ ᱢᱤᱫᱴᱮᱱ ᱟᱹᱰᱤ ᱢᱟᱨᱟᱝ ᱫᱩᱠ ᱨᱮᱱᱟᱜ ᱠᱟᱛᱷᱟ ᱠᱟᱱᱟ᱾ ᱣᱮᱥᱮ ᱛᱚ ᱥᱟᱱᱛᱷᱟᱞᱤ ᱤᱱᱰᱟᱥᱴᱨᱤ ᱨᱮ ᱞᱮᱠᱷᱟ ᱭᱟ ᱜᱤᱱᱟ ᱪᱩᱱᱟ ᱦᱚᱲ ᱜᱮ ᱢᱮᱱᱟᱜ ᱠᱚᱣᱟ, ᱡᱟᱦᱟᱸ ᱫᱚ ᱠᱩᱪ ᱟᱨᱴᱤᱥᱴ ᱢᱮᱱᱟᱜ ᱠᱚᱣᱟ, ᱠᱩᱪ ᱰᱟᱭᱨᱮᱠᱴᱚᱨ ᱢᱮᱱᱟᱜ ᱠᱚᱣᱟ, ᱯᱨᱚᱰᱭᱩᱥᱟᱨ ᱢᱮᱱᱟᱜ ᱠᱚᱣᱟ, ᱵᱷᱤᱞᱮᱱ ᱢᱮᱱᱟᱜ ᱠᱚᱣᱟ, ᱜᱤᱱᱟ ᱪᱩᱱᱟ ᱜᱮ ᱢᱮᱱᱟᱜ ᱠᱚᱣᱟ᱾ ᱞᱟᱦᱟ ᱫᱚ ᱟᱨᱦᱚᱸ ᱠᱚᱢ ᱠᱚ ᱛᱟᱦᱮᱸ ᱞᱮᱱᱟ, ᱞᱮᱠᱤᱱ ᱱᱤᱛᱚᱜ ᱫᱷᱤᱨᱮ ᱫᱷᱤᱨᱮ ᱛᱮ ᱦᱚᱲ ᱠᱚ ᱵᱟᱲᱦᱟᱣ ᱤᱫᱤᱜ ᱠᱟᱱᱟ ᱱᱚᱣᱟ ᱤᱱᱰᱟᱥᱴᱨᱤ ᱨᱮᱦᱚᱸ᱾ ᱟᱨ ᱦᱤᱡᱩᱜ ᱠᱟᱱ ᱴᱟᱭᱤᱢ ᱨᱮ ᱟᱭᱢᱟ ᱜᱟᱱ ᱰᱮᱵᱷᱞᱚᱯᱤᱝ ᱦᱩᱭᱩᱜᱼᱟ᱾ ᱡᱤᱥ ᱥᱚᱢᱚᱭ ᱱᱩᱠᱩ ᱠᱚ ᱥᱴᱟᱨᱴ ᱞᱮᱫᱟ, ᱩᱱ ᱥᱚᱢᱚᱭ ᱨᱮ ᱯᱷᱤᱞᱢ ᱤᱱᱰᱟᱥᱴᱨᱤ ᱨᱮ ᱦᱚᱲ ᱵᱟᱠᱚ ᱧᱟᱢᱚᱜ ᱠᱟᱱ ᱛᱟᱦᱮᱱᱟ ᱠᱟᱹᱢᱤ ᱞᱟᱹᱜᱤᱫ ᱛᱮ, ᱴᱮᱠᱱᱤᱥᱤᱭᱟᱱ ᱵᱟᱠᱚ ᱧᱟᱢᱚᱜ ᱠᱟᱱ ᱛᱟᱦᱮᱱᱟ, ᱠᱮᱢᱨᱟᱢᱮᱱ ᱵᱟᱠᱚ ᱧᱟᱢᱚᱜ ᱠᱟᱱ ᱛᱟᱦᱮᱱᱟ᱾ ᱩᱱ ᱥᱚᱢᱚᱭ ᱨᱮ CD, DVD ᱞᱟᱹᱜᱤᱫ ᱰᱤᱥᱴᱨᱤᱵᱤᱭᱩᱴᱚᱨ ᱵᱟᱠᱚ ᱧᱟᱢᱚᱜ ᱠᱟᱱ ᱛᱟᱦᱮᱱᱟ᱾ ᱩᱱ ᱥᱚᱢᱚᱭ ᱨᱮ ᱱᱩᱠᱩ ᱯᱷᱤᱞᱢ ᱠᱚ ᱵᱮᱱᱟᱣ ᱞᱮᱫᱟ᱾ ᱩᱱ ᱥᱚᱢᱚᱭ ᱨᱮ ᱟᱵᱚ ᱥᱟᱱᱛᱟᱞᱤ ᱚᱰᱤᱭᱮᱱᱥ ᱞᱟᱹᱜᱤᱫ, ᱥᱟᱱᱛᱟᱞᱤ ᱚᱰᱤᱭᱮᱱᱥ ᱮᱱᱴᱟᱨᱴᱮᱱᱢᱮᱱᱴ ᱞᱟᱹᱜᱤᱫ ᱱᱚᱝᱠᱟᱱᱟᱜ ᱪᱤᱡᱽ ᱠᱚ ᱵᱮᱱᱟᱣ ᱞᱮᱫᱟ, ᱯᱷᱤᱞᱢ ᱠᱚ ᱵᱮᱱᱟᱣ ᱞᱮᱫᱟ᱾ ᱜᱟᱛᱮ ᱠᱚ, ᱱᱚᱣᱟ ᱠᱷᱚᱱ ᱡᱟᱫᱟ ᱟᱨ ᱨᱟᱹᱥᱠᱟᱹ ᱨᱮᱱᱟᱜ ᱠᱟᱛᱷᱟ ᱫᱚ ᱪᱮᱫ ᱦᱩᱭ ᱫᱟᱲᱮᱭᱟᱜᱼᱟ? ᱜᱟᱛᱮ ᱠᱚ, ᱢᱤᱫᱴᱮᱡ ᱮᱞᱵᱟᱢ ᱵᱷᱤᱰᱤᱭᱳ ᱠᱚᱨᱮ ᱦᱚᱸ ᱱᱩᱭ ᱵᱚᱱ ᱧᱮᱞ ᱠᱟᱫᱮᱭᱟ, ᱡᱟᱦᱟᱸ ᱫᱚ ᱥᱤᱥᱤᱨ ᱡᱷᱟᱹᱞᱤ, ᱚᱱᱟ ᱮᱞᱵᱟᱢ ᱨᱮ ᱱᱩᱭᱟᱜ ᱟᱹᱰᱤ ᱠᱷᱟᱛᱟᱨᱱᱟᱠ ᱮᱠᱴᱤᱝ ᱢᱮᱱᱟᱜ ᱛᱟᱭᱟ, ᱨᱳᱞ ᱢᱮᱱᱟᱜ ᱛᱟᱭᱟ᱾ ᱟᱨ ᱱᱩᱭᱟᱜ ᱮᱠᱴᱤᱝ ᱫᱚ ᱥᱤᱨᱯ ᱚᱨ ᱥᱤᱨᱯ ᱱᱚᱣᱟ ᱮᱞᱵᱟᱢ ᱵᱷᱤᱰᱤᱭᱳ ᱥᱮ ᱯᱷᱤᱞᱢ ᱨᱮᱫᱚ ᱵᱟᱝ, ᱡᱟᱛᱨᱟ ᱯᱨᱳᱜᱨᱟᱢ ᱨᱮᱦᱚᱸ ᱱᱩᱭ ᱞᱮᱠᱟ ᱛᱤᱱ ᱦᱟᱹᱵᱤᱡ ᱛᱮ ᱮᱠᱴᱤᱝ ᱫᱚ ᱚᱠᱚᱭᱟᱜ ᱦᱚᱸ ᱵᱟᱹᱱᱩᱜ ᱛᱟᱠᱚᱣᱟ᱾ ᱜᱟᱛᱮ ᱠᱚ, ᱱᱩᱭᱟᱜ ᱡᱟᱦᱟᱸ ᱮᱠᱴᱤᱝ ᱨᱮᱱᱟᱜ ᱡᱟᱦᱟᱸ ᱫᱟᱢᱫᱟᱨ ᱮᱠᱴᱤᱝ ᱛᱟᱦᱮᱸ ᱞᱮᱱ ᱛᱟᱭᱟ ᱥᱮ, ᱦᱟᱨᱮᱠ ᱦᱚᱲ ᱜᱨᱟᱣᱩᱱᱰ ᱞᱮᱵᱮᱞ ᱨᱮ ᱱᱩᱭ ᱫᱚᱠᱚ ᱠᱩᱥᱤᱭᱟᱭ ᱠᱟᱱ ᱛᱟᱦᱮᱱᱟ᱾ ᱡᱟᱦᱟᱸ ᱨᱮᱜᱮ ᱡᱟᱛᱨᱟ ᱯᱨᱳᱜᱨᱟᱢ ᱥᱮ ᱰᱨᱟᱢᱟ ᱠᱚᱨᱮ ᱟᱜᱟᱨ ᱱᱩᱭ ᱪᱟᱞᱟᱜ ᱠᱟᱱ ᱛᱟᱦᱮᱱ ᱠᱷᱟᱡ, ᱡᱟᱦᱟᱸ ᱛᱤᱱᱟᱹᱜ ᱦᱚᱲ ᱜᱮ ᱚᱸᱰᱮ ᱧᱮᱧᱮᱞ ᱠᱚ ᱪᱟᱞᱟᱜ ᱠᱟᱱ ᱛᱟᱦᱮᱱᱟ, ᱱᱩᱭᱟᱜ ᱡᱟᱦᱟᱸ ᱮᱱᱴᱨᱤ ᱦᱩᱭᱩᱜ ᱠᱟᱱᱟ ᱥᱮ, ᱚᱱᱟ ᱞᱟᱹᱜᱤᱫ ᱠᱚ ᱣᱮᱴᱮᱫ ᱛᱟᱦᱮᱱᱟ ᱠᱤ ᱛᱤᱨᱮ ᱩᱱᱤ ᱦᱤᱡᱩᱜᱼᱟᱭ, ᱡᱟᱦᱟᱸ ᱫᱚ ᱵᱟᱜᱽᱢᱟᱛ ᱦᱮᱢᱵᱨᱚᱢ ᱫᱟᱫᱟ ᱛᱤᱨᱮ ᱦᱤᱡᱩᱜᱼᱟᱭ, ᱛᱤᱨᱮ ᱩᱱᱤᱭᱟᱜ ᱠᱷᱟᱛᱟᱨᱱᱟᱠ ᱵᱷᱤᱞᱮᱱ ᱨᱮᱭᱟᱜ ᱮᱠᱴᱤᱝ ᱞᱮ ᱧᱮᱞ ᱧᱟᱢ ᱛᱟᱭᱟ, ᱛᱤᱱᱨᱮ ᱩᱱᱤᱭᱟᱜ ᱮᱠᱴᱤᱝ ᱧᱮᱞ ᱞᱟᱹᱜᱤᱫ ᱮᱠᱥᱟᱭᱴᱮᱰ ᱦᱚᱲ ᱠᱚ ᱛᱟᱦᱮᱱ ᱠᱟᱱ ᱛᱟᱦᱮᱱᱟ᱾ ᱞᱮᱠᱤᱱ ᱜᱟᱛᱮ ᱠᱚ, ᱦᱟᱨᱮᱠ ᱦᱚᱲᱟᱜ ᱡᱟᱦᱟᱸ ᱮᱠᱥᱯᱮᱠᱴᱮᱥᱚᱱ ᱛᱟᱦᱮᱱ ᱠᱟᱱ ᱛᱟᱦᱮᱱᱟ, ᱚᱱᱟᱭ ᱯᱩᱨᱚᱱ ᱟᱠᱟᱫ ᱛᱟᱠᱚᱣᱟ, ᱚᱱᱟᱭ ᱯᱩᱨᱚᱱ ᱟᱠᱟᱫ ᱛᱟᱠᱚᱣᱟ᱾ ᱡᱚᱛᱚ ᱦᱚᱲᱮ ᱥᱮᱴᱤᱥᱯᱷᱟᱭ ᱪᱩᱠᱟᱹᱣ ᱟᱠᱟᱫ ᱠᱚᱣᱟ ᱟᱭᱟᱜ ᱮᱠᱴᱤᱝ ᱠᱮ ᱵᱚᱫᱚᱞᱚᱛ᱾ ᱦᱟᱨᱮᱠ ᱦᱚᱲ ᱩᱱᱤᱭᱟᱜ ᱮᱠᱴᱤᱝ ᱟᱹᱰᱤ ᱜᱮ ᱡᱟᱹᱥᱛᱤ ᱠᱚ ᱠᱩᱥᱤᱭᱟᱜ ᱛᱟᱭ ᱠᱟᱱᱟ ᱜᱟᱛᱮ ᱠᱚ᱾ ᱞᱮᱠᱤᱱ ᱛᱤᱦᱤᱧ 4 ᱛᱟᱹᱨᱤᱠᱷ ᱦᱤᱞᱳᱜ ᱱᱚᱝᱠᱟᱱᱟᱜ ᱠᱷᱚᱵᱚᱨ ᱵᱟᱲᱟᱭ ᱧᱟᱢᱚᱜ ᱠᱟᱱᱟ, ᱥᱟᱱᱟᱢ ᱥᱟᱱᱛᱷᱟᱞᱤ ᱨᱮᱱ ᱤᱱᱰᱟᱥᱴᱨᱤ ᱨᱮᱱ ᱡᱟᱦᱟᱸ ᱛᱤᱱᱟᱹᱜ ᱢᱟᱨᱟᱝ ᱢᱟᱨᱟᱝ ᱠᱟᱞᱟᱠᱟᱨ ᱢᱮᱱᱟᱜ ᱠᱚᱣᱟ, ᱡᱚᱛᱚ ᱦᱚᱲᱟᱜ ᱢᱮᱫ ᱨᱮ ᱥᱤᱨᱤᱯ ᱫᱩᱠ ᱠᱮ ᱥᱤᱣᱟ ᱪᱮᱫ ᱜᱮ ᱵᱟᱹᱱᱩᱜᱼᱟ᱾ ᱛᱤᱦᱤᱧ ᱥᱟᱱᱛᱷᱟᱞᱤ ᱤᱱᱰᱟᱥᱴᱨᱤ ᱨᱮᱱ ᱢᱟᱨᱟᱝ ᱢᱟᱨᱟᱝ ᱟᱨᱴᱤᱥᱴ ᱠᱚ ᱪᱟᱞᱟᱣ ᱤᱫᱤᱜ ᱠᱟᱱᱟ ᱟᱨ ᱩᱱᱠᱩ ᱡᱩᱱᱤᱭᱟᱨ ᱟᱨᱴᱤᱥᱴ ᱠᱚ ᱥᱟᱨᱮᱡᱚᱜ ᱠᱟᱱ ᱛᱟᱵᱚᱱᱟ᱾ ᱞᱮᱠᱤᱱ ᱜᱟᱛᱮ ᱠᱚ, ᱩᱱᱠᱩᱣᱟᱜ ᱩᱫᱩᱜ ᱰᱟᱦᱟᱨ ᱨᱮᱜᱮ ᱱᱩᱠᱩ ᱠᱚ ᱛᱟᱲᱟᱢ ᱠᱟᱜ ᱛᱟᱵᱚᱱᱟ᱾ ᱟᱨ ᱱᱩᱠᱩ ᱦᱚᱸ ᱟᱵᱚ ᱥᱟᱱᱛᱷᱟᱞᱤ ᱤᱱᱰᱟᱥᱴᱨᱤ ᱢᱤᱫ ᱟᱹᱰᱤ ᱢᱟᱨᱟᱝ ᱤᱱᱰᱟᱥᱴᱨᱤ ᱞᱟᱦᱟ ᱥᱮᱫ ᱤᱫᱤ ᱠᱟᱛᱮ ᱠᱚ ᱩᱫᱩᱜ ᱟᱵᱚᱱᱟ ᱟᱨ ᱤᱱᱰᱟᱥᱴᱨᱤ ᱢᱤᱫ ᱫᱤᱱ ᱟᱹᱰᱤ ᱢᱟᱨᱟᱝ ᱜᱨᱳ ᱠᱟᱛᱮ ᱠᱚ ᱩᱫᱩᱜ ᱟᱵᱚᱱᱟ᱾ ᱪᱮᱫᱟᱜ ᱥᱮ ᱱᱤᱛᱚᱜ ᱟᱵᱚ ᱥᱟᱱᱛᱷᱟᱞᱤ ᱤᱱᱰᱟᱥᱴᱨᱤ ᱰᱮᱵᱷᱞᱚᱯᱤᱝ ᱨᱮ ᱢᱮᱱᱟᱜᱼᱟ᱾ ᱥᱟᱱᱛᱷᱟᱞᱤ ᱤᱱᱰᱟᱥᱴᱨᱤ ᱱᱤᱛᱚᱜ ᱢᱚᱡᱽ ᱢᱚᱡᱽ ᱯᱷᱤᱞᱢ ᱵᱟᱱᱟᱣ ᱥᱴᱟᱨᱴ ᱪᱩᱠᱟᱹᱣ ᱠᱟᱱᱟ ᱟᱨ ᱦᱤᱡᱩᱜ ᱠᱟᱱ ᱴᱟᱭᱤᱢ ᱨᱮᱦᱚᱸ ᱢᱚᱡᱽ ᱢᱚᱡᱽ ᱯᱷᱤᱞᱢ ᱵᱟᱱᱟᱜᱼᱟ᱾ ᱱᱚᱰᱮ ᱦᱟᱹᱨᱤᱡ ᱥᱟᱱᱛᱷᱟᱞᱤ ᱨᱮᱱ ᱰᱟᱭᱨᱮᱠᱴᱚᱨ ᱯᱨᱚᱰᱭᱩᱥᱟᱨ ᱠᱚ ᱢᱮᱱ ᱪᱩᱠᱟᱹᱣ ᱠᱟᱜᱼᱟ, ᱯᱨᱚᱰᱭᱩᱥᱟᱨᱟᱜ ᱠᱮᱦᱱᱟ ᱢᱮᱱᱟᱜᱼᱟ ᱠᱤ 2 ᱠᱟᱨᱳᱲ ᱨᱮᱱᱟᱜ ᱯᱷᱤᱞᱢ ᱵᱟᱱᱟᱜ ᱠᱟᱱᱟ, 1 ᱠᱟᱨᱳᱲ ᱨᱮᱱᱟᱜ ᱯᱷᱤᱞᱢ ᱵᱟᱱᱟᱜ ᱠᱟᱱᱟ᱾ ᱯᱨᱮᱢ ᱢᱟᱨᱟᱱᱰᱤ ᱫᱟᱫᱟᱭ ᱢᱮᱱ ᱞᱮᱫᱟ 1 ᱠᱟᱨᱳᱲ ᱨᱮᱱᱟᱜ ᱯᱷᱤᱞᱢ ᱤᱧ ᱵᱟᱱᱟᱣᱟ᱾ ᱢᱤᱫᱴᱮᱡ ᱡᱟᱢᱥᱮᱫᱽᱯᱩᱨ ᱥᱟᱭᱤᱰ ᱨᱮ ᱢᱤᱫᱴᱮᱡ ᱯᱨᱚᱰᱭᱩᱥᱟᱨ ᱢᱮᱱᱟᱭᱟ ᱡᱟᱦᱟᱸᱭ ᱢᱮᱱ ᱠᱟᱜᱼᱟ 2 ᱠᱟᱨᱳᱲ ᱨᱮᱱᱟᱜ ᱯᱷᱤᱞᱢ ᱤᱧ ᱵᱟᱱᱟᱣᱟ, ᱦᱚᱞᱤᱣᱩᱰ ᱨᱮᱱ ᱦᱤᱨᱳᱭᱤᱱ ᱫᱚᱦᱚᱭᱮᱭᱟ, ᱵᱚᱞᱤᱣᱩᱰ ᱨᱮᱱ ᱦᱤᱨᱳᱭᱤᱱ ᱫᱚᱦᱚᱭᱮᱭᱟ, ᱟᱭᱢᱟ ᱞᱮᱠᱟᱱᱟᱜ ᱪᱤᱡᱽ ᱠᱟᱱᱟ ᱜᱟᱛᱮ ᱠᱚ, ᱡᱟᱦᱟᱸ ᱫᱚ ᱱᱤᱛᱚᱜ ᱥᱚᱪᱱᱮ ᱣᱟᱞᱤ ᱵᱟᱛ ᱠᱟᱱᱟ᱾ ᱟᱨ ᱥᱟᱹᱨᱤᱜᱮ ᱵᱚᱞᱤᱣᱩᱰ ᱨᱮᱱ ᱥᱤᱝᱜᱟᱨ ᱟᱜᱟᱨ ᱥᱟᱱᱛᱷᱟᱞᱤ ᱨᱮᱱᱟᱜ ᱥᱮᱨᱮᱧ ᱠᱚ ᱥᱮᱨᱮᱧ ᱫᱟᱲᱮᱭᱟᱜᱼᱟ, ᱛᱚ ᱵᱚᱞᱤᱣᱩᱰ ᱨᱮᱱ ᱥᱮ ᱦᱚᱞᱤᱣᱩᱰ ᱨᱮᱱ ᱦᱤᱨᱳ ᱪᱮᱫᱟᱜ ᱥᱟᱱᱛᱷᱟᱞᱤ ᱯᱷᱤᱞᱢ ᱨᱮ ᱵᱟᱠᱚ ᱨᱳᱞ ᱫᱟᱲᱮᱭᱟᱜᱼᱟ? ᱟᱭᱢᱟ ᱜᱟᱱ ᱦᱚᱲ ᱯᱮ ᱠᱚᱢᱮᱱᱴ ᱮᱫ ᱛᱟᱦᱮᱱᱟ ᱠᱤ ᱵᱚᱞᱤᱣᱩᱰ ᱨᱮᱱ ᱦᱤᱨᱳ ᱫᱚ ᱥᱟᱱᱛᱷᱟᱞᱤ ᱨᱮ ᱠᱟᱵᱷᱤ ᱵᱟᱭ ᱨᱳᱞ ᱫᱟᱲᱮᱭᱟᱜᱼᱟ᱾ ᱟᱨᱮ ᱭᱟᱨ, ᱛᱷᱚᱲᱟ ᱥᱟ ᱥᱚᱪᱱᱮ ᱣᱟᱞᱤ ᱵᱟᱛ ᱠᱟᱱᱟ᱾ ᱵᱚᱞᱤᱣᱩᱰ ᱨᱮᱱ ᱥᱤᱝᱜᱟᱨ ᱡᱟᱵ ᱥᱟᱱᱛᱷᱟᱞᱤ ᱜᱟᱱᱟᱭ ᱥᱮᱨᱮᱧ ᱠᱮᱫᱟ, ᱛᱚ ᱵᱚᱞᱤᱣᱩᱰ ᱨᱮᱱ ᱮᱠᱴᱚᱨ ᱥᱟᱱᱛᱷᱟᱞᱤ ᱯᱷᱤᱞᱢ ᱨᱮ ᱪᱮᱫᱟᱜ ᱵᱟᱭ ᱨᱳᱞᱟ? ᱵᱚᱞᱤᱣᱩᱰ ᱨᱮᱱ ᱦᱚᱞᱤᱣᱩᱰ ᱨᱮᱱ ᱮᱠᱴᱚᱨ ᱪᱮᱫᱟᱜ ᱵᱟᱭ ᱨᱳᱞᱟ? ᱦᱟᱣᱟ ᱦᱟᱣᱟᱭ ᱨᱮ ᱵᱟᱛ ᱫᱚ ᱵᱟᱝ, ᱚᱱᱟ ᱢᱤᱫᱴᱮᱡ ᱤᱛᱤᱦᱟᱥ ᱵᱟᱲᱟᱭ ᱨᱮᱱᱟᱜ ᱡᱚᱨᱩᱨᱟᱛ ᱠᱟᱱᱟ᱾ ᱟᱵᱚ ᱥᱟᱱᱛᱷᱟᱞᱤ ᱨᱮ ᱤᱱᱰᱟᱥᱴᱨᱤ ᱨᱮ ᱠᱩᱢᱟᱨ ᱥᱟᱱᱩ ᱞᱮᱠᱟᱱᱤᱡ ᱥᱤᱝᱜᱟᱨ ᱥᱮᱨᱮᱧ ᱪᱩᱠᱟᱹᱣ ᱟᱠᱟᱫ ᱠᱚ, ᱢᱚᱦᱚᱢᱢᱚᱫ ᱟᱡᱤᱡ ᱞᱮᱠᱟᱱᱤᱡ ᱥᱤᱝᱜᱟᱨ ᱠᱚ ᱥᱮᱨᱮᱧ ᱪᱩᱠᱟᱹᱣ ᱟᱠᱟᱫᱼᱟ, ᱚᱱᱟ ᱦᱚᱸ ᱟᱵᱚᱣᱟᱜ ᱟᱯᱱᱟᱨᱟᱜ ᱵᱷᱟᱥᱟ ᱨᱮ᱾ ᱛᱚ ᱪᱮᱫᱟᱜ ᱥᱟᱱᱛᱷᱟᱞᱤ ᱨᱮᱱ ᱥᱮ ᱥᱟᱱᱛᱷᱟᱞᱤ ᱤᱱᱰᱟᱥᱴᱨᱤ ᱨᱮ ᱥᱮ ᱥᱟᱱᱛᱷᱟᱞᱤ ᱯᱷᱤᱞᱢ ᱨᱮ ᱪᱮᱫᱟᱜ ᱦᱤᱱᱫᱤ ᱦᱤᱨᱳ ᱥᱮ ᱵᱚᱞᱤᱣᱩᱰ ᱦᱤᱨᱳ ᱥᱮ ᱥᱟᱣᱩᱛᱷ ᱨᱮᱱ ᱦᱤᱨᱳ ᱵᱟᱠᱚ ᱨᱳᱞ ᱫᱟᱲᱮᱭᱟᱜᱼᱟ? ᱪᱮᱫᱟᱜ ᱵᱟᱠᱚ ᱨᱳᱞᱟ? ᱱᱚᱣᱟ ᱞᱟᱹᱭ ᱛᱟᱵᱚᱱ ᱯᱮ, ᱠᱟᱨᱚᱱ ᱞᱟᱹᱭ ᱛᱟᱵᱚᱱ ᱯᱮ᱾ ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱫᱚ ᱵᱟᱥ ᱱᱤᱱᱟᱹᱜ ᱜᱮ᱾ ᱧᱟᱯᱟᱢ ᱠᱟᱱᱟ ᱵᱚᱱ ᱥᱟᱱᱛᱷᱟᱞᱤ ᱨᱮᱱᱟᱜ ᱟᱨ ᱢᱤᱫᱴᱮᱱ ᱱᱚᱝᱠᱟ ᱜᱮ ᱤᱱᱴᱟᱨᱮᱥᱴᱤᱝ ᱟᱨ ᱤᱱᱯᱷᱚᱨᱢᱮᱴᱤᱵᱷ ᱵᱷᱤᱰᱤᱭᱳ ᱨᱮ᱾ ᱮᱠᱪᱩᱭᱮᱞ ᱨᱮ ᱜᱟᱛᱮ ᱠᱚ, ᱱᱚᱣᱟ ᱫᱚ ᱟᱹᱰᱤ ᱫᱩᱠ ᱨᱮᱱᱟᱜ ᱠᱟᱛᱷᱟ ᱛᱟᱦᱮᱸ ᱞᱮᱱᱟ ᱠᱤ ᱛᱮᱦᱮᱧ ᱥᱟᱱᱛᱷᱟᱞᱤ ᱤᱱᱰᱟᱥᱴᱨᱤ ᱠᱷᱚᱱ ᱢᱤᱫᱴᱮᱱ ᱚᱱᱠᱟᱱᱤᱡ ᱥᱤᱛᱟᱨᱟᱭ ᱪᱟᱞᱟᱣᱮᱱ ᱛᱟᱵᱚᱱᱟ, ᱡᱟᱦᱟᱸ ᱫᱚ ᱚᱰᱤᱭᱮᱱᱥ ᱟᱜ ᱢᱮᱫ ᱨᱮᱱ ᱤᱯᱤᱞᱮ ᱛᱟᱦᱮᱸ ᱞᱮᱱᱟ, ᱚᱰᱤᱭᱮᱱᱥ ᱨᱮᱱ ᱢᱤᱫᱴᱮᱱ ᱯᱷᱮᱵᱟᱨᱮᱴ ᱵᱷᱤᱞᱮᱱ, ᱨᱟᱭᱴᱟᱨ ᱥᱮᱵᱚᱱ ᱢᱮᱱ ᱫᱟᱲᱮᱭᱟᱭᱟ, ᱢᱤᱫᱴᱮᱱ ᱥᱴᱳᱨᱤ ᱴᱮᱞᱟᱨ ᱮ ᱛᱟᱦᱮᱸ ᱞᱮᱱᱟ, ᱡᱟᱦᱟᱸ ᱛᱤᱦᱤᱧ ᱫᱚ ᱱᱚᱣᱟ ᱫᱷᱟᱹᱨᱛᱤ ᱨᱮ ᱥᱤᱨᱤᱯ ᱩᱱᱤᱭᱟᱜ ᱯᱷᱳᱴᱳ, ᱩᱱᱤᱭᱟᱜ ᱵᱷᱤᱰᱤᱭᱳᱥ ᱟᱨ ᱩᱱᱤᱭᱟᱜ ᱵᱟᱱᱟᱣ ᱠᱟᱜ ᱯᱷᱤᱞᱢ ᱜᱮ ᱢᱮᱱᱟᱜ ᱛᱟᱭᱟ᱾ ᱩᱱᱤᱭᱟᱜ ᱰᱨᱟᱢᱟ ᱨᱮ ᱚᱞ ᱟᱠᱟᱫ ᱥᱤᱨᱤᱯ ᱟᱨ ᱥᱤᱨᱤᱯ ᱢᱤᱫᱴᱮᱡ ᱥᱴᱳᱨᱤ ᱜᱮ ᱢᱮᱱᱟᱜ ᱛᱟᱭᱟ, ᱵᱟᱹᱠᱤ ᱫᱚ ᱪᱮᱫ ᱜᱮ ᱵᱟᱝ ᱥᱟᱨᱮᱡ ᱠᱟᱱᱟ᱾ ᱞᱮᱠᱤᱱ ᱜᱟᱛᱮ ᱠᱚ, ᱥᱚᱪ ᱦᱚᱸ ᱱᱚᱣᱟ ᱠᱟᱱ ᱜᱮᱭᱟ ᱠᱤ ᱱᱚᱣᱟ ᱫᱩᱱᱤᱭᱟᱹ ᱨᱮᱱᱟᱜ ᱨᱤᱣᱟᱡᱽ ᱦᱚᱸ ᱱᱚᱣᱟ ᱠᱟᱱ ᱜᱮᱭᱟ ᱠᱤ ᱢᱤᱫ ᱫᱤᱱ ᱵᱟᱝ ᱢᱤᱫ ᱫᱤᱱ ᱡᱟᱦᱟᱸ ᱛᱤᱱᱟᱹᱜ ᱜᱮ ᱱᱚᱣᱟ ᱫᱷᱟᱹᱨᱛᱤ ᱨᱮᱵᱚᱱ ᱦᱮᱡ ᱠᱟᱱᱟ, ᱪᱟᱞᱟᱜ ᱜᱮ ᱦᱩᱭᱩᱜ ᱛᱟᱵᱚᱱᱟ, ᱪᱟᱦᱮ ᱡᱟᱦᱟᱸ ᱞᱮᱠᱟᱱᱟᱜ ᱠᱟᱨᱚᱱ ᱛᱮᱜᱮ ᱵᱚᱱ ᱪᱟᱞᱟᱜ, ᱞᱮᱠᱤᱱ ᱵᱚᱱ ᱪᱟᱞᱟᱜ ᱜᱮᱭᱟ᱾ ᱜᱟᱛᱮ ᱠᱚ, ᱟᱭᱢᱟ ᱫᱤᱱ ᱠᱷᱚᱱ ᱱᱚᱝᱠᱟ ᱯᱟᱛᱟ ᱵᱟᱵᱚᱱ ᱵᱟᱲᱟᱭ ᱞᱮᱫᱟ ᱠᱤ ᱡᱟᱦᱟᱸ ᱱᱩᱭ ᱵᱷᱟᱜᱽᱢᱟᱛ ᱫᱟᱫᱟ ᱢᱮᱱᱟᱭᱟ, ᱱᱩᱭ ᱫᱚ ᱢᱤᱫᱴᱮᱡ ᱠᱤᱰᱱᱤ ᱞᱮᱠᱟᱱᱟᱜ ᱵᱤᱢᱟᱨᱤ, ᱡᱟᱦᱟᱸ ᱠᱤᱰᱱᱤ ᱨᱮᱭᱟᱜ ᱵᱤᱢᱟᱨᱤ ᱛᱟᱦᱮᱸ ᱞᱮᱱ ᱛᱟᱭᱟ, ᱡᱟᱦᱟᱸ ᱣᱟᱡᱟ ᱛᱮ ᱩᱱᱤᱭᱮ ᱵᱟᱹᱲᱤᱡ ᱮᱱ ᱛᱟᱵᱚᱱᱟ᱾ ᱱᱚᱝᱠᱟ ᱟᱭᱢᱟ ᱜᱟᱱ ᱦᱚᱲ ᱠᱚ ᱞᱟᱹᱭ ᱮᱫᱟ, ᱱᱚᱝᱠᱟ ᱱᱤᱭᱩᱡᱽ ᱢᱟᱫᱽᱫᱷᱚᱢ ᱛᱮ ᱥᱮ ᱟᱭᱢᱟ ᱜᱟᱱ ᱥᱳᱨᱥᱮᱥ ᱠᱮ ᱢᱟᱫᱽᱫᱷᱚᱢ ᱛᱮᱵᱚᱱ ᱵᱟᱲᱟᱭ ᱧᱟᱢ ᱠᱟᱜᱼᱟ᱾ ᱞᱮᱠᱤᱱ ᱟᱜᱟᱨ ᱞᱟᱦᱟ ᱧᱚᱜ ᱨᱮ ᱵᱟᱲᱟᱭ ᱞᱮᱱᱟ, ᱢᱮᱱᱠᱷᱟᱱ ᱛᱷᱚᱲᱟ ᱵᱚᱦᱩᱛ ᱟᱵᱚ ᱵᱚᱱ ᱜᱚᱲᱚ ᱠᱚᱜᱼᱟ, ᱛᱷᱚᱲᱟ ᱵᱚᱦᱩᱛ ᱵᱚᱱ ᱦᱮᱞᱯ ᱫᱟᱲᱮᱭᱟᱭ ᱠᱮᱭᱟ ᱯᱟᱥᱮᱡ ᱠᱷᱟᱱ᱾ ᱪᱮᱫᱟᱜ ᱥᱮ ᱟᱭᱢᱟ ᱜᱟᱱ ᱢᱟᱢᱞᱟ ᱨᱮ ᱟᱯᱮ ᱥᱟᱱᱛᱟᱞᱤ ᱚᱰᱤᱭᱮᱱᱥ ᱟᱹᱰᱤ ᱜᱟᱱ ᱢᱚᱛᱞᱚᱵ ᱦᱚᱲ ᱯᱮ ᱢᱚᱫᱚᱫ ᱠᱟᱜ ᱠᱚᱣᱟ, ᱦᱮᱞᱯ ᱠᱟᱜ ᱠᱚᱣᱟ᱾ ᱟᱜᱟᱨ ᱱᱩᱭ ᱴᱟᱭᱤᱢ ᱨᱮ ᱛᱷᱚᱲᱟ ᱜᱟᱱ ᱟᱜᱟᱨ ᱡᱟᱱᱠᱟᱨᱤ ᱵᱟᱲᱟᱭ ᱞᱮᱠᱷᱟᱱ ᱵᱚᱱ, ᱛᱚ ᱡᱟᱹᱨᱩᱲ ᱵᱚᱱ ᱢᱚᱫᱚᱫ ᱠᱮᱭᱟ, ᱟᱨ ᱦᱳ ᱥᱟᱠᱛᱟ ᱡᱟᱦᱟᱸ ᱛᱤᱱᱟᱹᱜ ᱜᱮ ᱦᱩᱭ ᱠᱚᱜ ᱤᱱᱟᱹᱜ ᱵᱚᱱ ᱜᱚᱲᱚᱣᱟᱭ ᱠᱮᱭᱟ᱾ ᱞᱮᱠᱤᱱ ᱵᱟᱝ ᱵᱟᱲᱟᱭ ᱞᱮᱱᱟ, ᱟᱨ ᱱᱤᱛᱚᱜ ᱱᱚᱣᱟ ᱫᱷᱩᱲᱤ ᱫᱷᱟᱹᱨᱛᱤ ᱠᱷᱚᱱᱮ ᱥᱟᱦᱟᱭᱮᱱᱟ ᱜᱟᱛᱮ ᱠᱚ᱾ ᱵᱟᱹᱠᱤ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ᱾ ᱧᱟᱯᱟᱢ ᱠᱟᱱᱟ ᱵᱚᱱ ᱟᱨ ᱢᱤᱫᱴᱮᱡ ᱱᱟᱣᱟ ᱵᱷᱤᱰᱤᱭᱳ ᱨᱮ᱾ ᱜᱟᱛᱮ ᱠᱚ, ᱟᱯᱮᱭᱟᱜ ᱚᱯᱤᱱᱤᱭᱚᱱ ᱱᱚᱣᱟ ᱠᱚᱢᱮᱱᱴ ᱥᱮᱠᱥᱚᱱ ᱨᱮ ᱡᱟᱹᱨᱩᱲ ᱯᱮ ᱠᱚᱢᱮᱱᱴ ᱛᱟᱵᱚᱱᱟ ᱟᱨ ᱯᱮ ᱵᱟᱲᱟᱭ ᱦᱚᱪᱚᱧᱟ ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱫᱟ᱾ ᱟᱨ ᱵᱷᱟᱜᱽᱢᱟᱛ ᱫᱟᱫᱟ ᱭᱟ ᱵᱷᱟᱜᱽᱢᱟᱛ ᱡᱟᱦᱟᱸ ᱦᱮᱢᱵᱨᱚᱢ ᱢᱮᱱᱟᱭ, ᱱᱩᱭ ᱟᱯᱮ ᱨᱮᱱ ᱯᱷᱮᱵᱟᱨᱮᱴ ᱮ ᱛᱟᱦᱮᱸ ᱞᱮᱱᱟ ᱥᱮ ᱵᱟᱭ ᱛᱟᱦᱮᱸ ᱞᱮᱱᱟ? ᱚᱠᱟᱴᱟᱜ ᱱᱩᱭᱟᱜ ᱯᱷᱤᱞᱢ ᱯᱮ ᱧᱮᱞ ᱠᱟᱜ ᱛᱟᱭᱟ, ᱚᱠᱟᱴᱟᱜ ᱱᱩᱭᱟᱜ ᱮᱞᱵᱟᱢ ᱵᱷᱤᱰᱤᱭᱳ ᱯᱮ ᱧᱮᱞ ᱠᱟᱜ ᱛᱟᱭᱟ, ᱥᱮ ᱚᱠᱟᱴᱟᱜ ᱱᱩᱭᱟᱜ ᱡᱟᱛᱨᱟ ᱯᱨᱳᱜᱨᱟᱢ ᱯᱮ ᱧᱮᱞ ᱠᱟᱜ ᱛᱟᱭᱟ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱟᱨ ᱧᱟᱯᱟᱢ ᱠᱟᱱᱟ ᱵᱚᱱ ᱟᱨ ᱢᱤᱫᱴᱮᱱ ᱤᱱᱴᱟᱨᱮᱥᱴᱤᱝ ᱵᱷᱤᱰᱤᱭᱳ ᱨᱮ᱾ ᱡᱚᱦᱟᱨ᱾